ᱨᱮ ᱦᱮᱡ ᱮᱱᱟ ᱥᱮ ᱵᱟᱠᱷᱟᱡ ᱵᱟᱹᱧ ᱦᱮᱡ ᱠᱚᱜᱼᱟ᱾ ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱟᱨ ᱮᱠᱥᱯᱤᱨᱤᱭᱮᱱᱥ ᱪᱮᱫ ᱞᱮᱠᱟᱢ ᱵᱩᱡᱷᱟᱹᱣ ᱠᱟᱱᱟ ᱯᱷᱟᱨᱥᱴ ᱰᱮ ᱯᱷᱟᱨᱥᱴ ᱥᱳ? ᱯᱩᱨᱟᱹ ᱮᱠᱥᱟᱭᱴᱮᱰ ᱢᱤᱱᱟᱹᱧᱟ, ᱢᱚᱡᱽ ᱤᱧ ᱵᱩᱡᱷᱟᱹᱣᱮᱫᱼᱟ᱾ ᱛᱚ ᱱᱤᱛᱚᱜ ᱫᱚ ᱯᱟᱥ ᱮᱢ ᱧᱟᱢ ᱠᱟᱫᱟ ᱥᱮ ᱟᱢ ᱫᱚ? ᱦᱟᱯᱮ, ᱯᱟᱥ ᱨᱮ ᱢᱤᱫᱴᱮᱱ ᱠᱟᱛᱷᱟ ᱢᱮᱱᱟᱜᱼᱟ᱾ ᱯᱟᱥ ᱢᱮᱱᱟᱜ ᱜᱮᱭᱟ, ᱢᱮᱱᱠᱷᱟᱱ ᱧᱮᱞ ᱠᱮᱫᱮ ᱜᱮᱭᱟ ᱯᱮ ᱦᱟᱲᱟᱢ ᱵᱩᱲᱦᱤ ᱵᱞᱚᱜ᱾ ᱦᱮᱸ᱾ ᱩᱱᱤ ᱯᱨᱚᱫᱤᱯ ᱵᱟᱹᱵᱩ, ᱩᱱᱤ ᱤᱧᱟᱹᱜ ᱯᱟᱥ ᱮ ᱤᱫᱤ ᱠᱮᱫ ᱛᱤᱧᱟ ᱟᱨ ᱟᱫ ᱠᱮᱫ ᱛᱤᱧᱟ᱾ ᱟᱫ ᱟᱠᱟᱫᱟᱭ᱾ ᱟᱪᱪᱷᱟ᱾ ᱟᱨ ᱛᱤᱨᱮ ᱟᱹᱜᱩᱭᱟ ᱛᱤᱨᱮ ᱵᱟᱝ, ᱩᱱᱤ ᱠᱷᱟᱹᱛᱤᱨ ᱛᱮ ᱤᱧ ᱦᱚᱧ ᱵᱚᱞᱚ ᱫᱟᱲᱮᱭᱟᱜ ᱠᱟᱱᱟ ᱥᱮ ᱵᱟᱝ, ᱟᱹᱰᱤ ᱟᱨ ᱢᱩᱥᱠᱤᱞ᱾ ᱩᱱᱤ ᱟᱢ ᱛᱮᱭᱟᱝ ᱠᱟᱱ ᱜᱮᱭᱟ ᱵᱟᱝ? ᱛᱮᱭᱟᱝ ᱫᱚ ᱵᱟᱝ ᱠᱟᱱᱟ ᱩᱱᱤ ᱫᱚ᱾ ᱩᱱᱤ ᱫᱚ ᱱᱩᱭ ᱵᱩᱲᱦᱤ ᱨᱮᱱ ᱦᱟᱲᱟᱢ ᱠᱟᱱᱟᱭ᱾ ᱟᱪᱪᱷᱟ᱾ ᱵᱞᱚᱜ ᱨᱮ ᱢᱮᱱᱮᱫ ᱛᱟᱦᱮᱱᱟ᱾ ᱦᱮᱸ, ᱦᱮᱸ, ᱩᱱᱤ ᱫᱚ ᱟᱭᱟᱜ, ᱪᱮᱫ ᱠᱚ ᱢᱮᱱᱫᱟ, ᱟᱭᱟᱜ ᱪᱮᱱᱮᱞ ᱨᱮ ᱢᱮᱱ ᱞᱮᱫᱟ ᱛᱚ, ᱢᱟᱱᱮ ᱤᱧ ᱫᱚ ᱡᱚᱛᱚ ᱠᱩᱲᱤ ᱥᱟᱱᱟᱢ ᱠᱚ ᱡᱚᱦᱟᱨ᱾ ᱛᱚ ᱱᱤᱛᱚᱜ ᱦᱮᱡ ᱦᱩᱭ ᱠᱟᱱᱟ ᱱᱚᱰᱮ ᱠᱚᱱᱵᱷᱮᱱᱥᱚᱱ ᱥᱮᱱᱴᱟᱨ, ᱡᱟᱦᱟᱸ ᱫᱚ ᱫᱩᱢᱠᱟ ᱨᱮ ᱢᱮᱱᱟᱜᱼᱟ, ᱡᱟᱦᱟᱸ SP college ᱯᱟᱥᱮ ᱨᱮᱜᱮ ᱢᱮᱱᱟᱜᱼᱟ, ᱥᱩᱨ ᱨᱮᱜᱮ ᱢᱮᱱᱟᱜᱼᱟ᱾ ᱟᱨ ᱱᱚᱰᱮ ᱫᱚ ᱞᱟᱜᱟᱣ ᱠᱟᱱᱟ ᱡᱟᱦᱟᱸ ᱜᱟᱞᱣᱟᱱ ᱵᱤᱨ, ᱡᱟᱦᱟᱸ ᱥᱟᱱᱛᱟᱞᱤ ᱯᱟᱹᱨᱥᱤ ᱛᱮ ᱡᱟᱦᱟᱸ ᱢᱤᱫᱴᱮᱱ ᱯᱷᱤᱞᱢ ᱵᱮᱱᱟᱣ ᱠᱟᱱᱟ᱾ ᱟᱨ ᱱᱚᱣᱟ ᱯᱷᱤᱞᱢ ᱫᱚ ᱟᱵᱚᱨᱮᱱ ᱡᱟᱦᱟᱸᱭ ᱥᱟᱹᱦᱤᱫ ᱜᱚᱱᱮᱥ ᱦᱟᱸᱥᱫᱟ, ᱩᱱᱤᱭᱟᱜ ᱡᱤᱵᱚᱱ ᱨᱮ ᱵᱮᱱᱟᱣ ᱠᱟᱱᱟ᱾ ᱟᱨ ᱱᱚᱣᱟ ᱯᱷᱤᱞᱢ ᱫᱚ ᱟᱹᱰᱤ ᱵᱮᱥ ᱵᱮᱱᱟᱣ ᱠᱟᱱᱟ᱾ ᱱᱚᱣᱟ ᱨᱮ ᱵᱟᱡᱮᱴ ᱦᱚᱸ ᱟᱹᱰᱤ ᱡᱟᱹᱥᱛᱤ ᱠᱚ ᱞᱟᱜᱟᱣ ᱠᱟᱫᱟ, ᱯᱩᱭᱥᱟᱹ ᱦᱚᱸ ᱟᱹᱰᱤ ᱡᱟᱹᱥᱛᱤ ᱠᱚ ᱞᱟᱜᱟᱣ ᱠᱟᱫᱟ᱾ ᱛᱚ ᱱᱚᱰᱮ ᱜᱮ ᱦᱮᱡ ᱦᱩᱭ ᱠᱟᱱᱟ᱾ ᱟᱨ ᱱᱤᱛᱚᱜ ᱦᱟᱸᱜ ᱟᱹᱣᱨᱤ ᱮᱦᱚᱵᱚᱜᱼᱟ, ᱚᱱᱟ ᱯᱷᱤᱞᱢ ᱨᱮᱱᱟᱜ ᱥᱳ ᱦᱟᱸᱜ ᱟᱹᱣᱨᱤ ᱮᱦᱚᱵᱚᱜᱼᱟ᱾ ᱟᱨ ᱱᱤᱛᱚᱜ ᱯᱟᱞᱮ ᱴᱟᱭᱤᱢ ᱦᱩᱭ ᱴᱷᱤᱠ ᱠᱟᱱᱟ ᱦᱟᱸᱜ᱾ ᱟᱫᱚ ᱱᱚᱰᱮ ᱠᱚ ᱡᱟᱦᱟᱸᱭ ᱠᱚ ᱦᱮᱡ ᱟᱠᱟᱱᱟ, ᱩᱱᱠᱩ ᱠᱚ ᱠᱟᱹᱡ ᱵᱚᱱ ᱠᱩᱞᱤ ᱠᱚᱣᱟ ᱡᱮ ᱚᱠᱟ ᱠᱷᱚᱱ ᱠᱚ ᱦᱮᱡ ᱟᱠᱟᱱᱟ ᱟᱨ ᱪᱮᱫ ᱢᱮᱱᱛᱮ ᱠᱚ ᱦᱮᱡ ᱟᱠᱟᱱᱟ, ᱪᱮᱫ ᱞᱮᱠᱟ ᱚᱱᱟ ᱯᱷᱤᱞᱢ ᱠᱚ ᱠᱩᱥᱤᱭᱟᱜ ᱠᱟᱱᱟ, ᱪᱮᱠᱟ ᱠᱟᱛᱮ ᱠᱚ ᱵᱟᱰᱟᱭ ᱠᱮᱫᱟ ᱱᱚᱣᱟ ᱠᱚ᱾ ᱛᱚ ᱫᱮᱞᱟ᱾ ᱟᱫᱚ ᱱᱚᱰᱮ ᱫᱩᱢᱠᱟ ᱠᱷᱚᱡ ᱢᱟᱱᱮ 7 ᱠᱤᱞᱳᱢᱤᱴᱟᱨ ᱢᱮᱱᱟᱜ ᱞᱮᱭᱟ ᱡᱷᱟᱹᱞ᱾ ᱤᱱᱟᱹᱜ ᱡᱷᱟᱹᱞ ᱠᱷᱚᱡ ᱜᱮᱞᱮ ᱦᱮᱡ᱾ ᱟᱪᱪᱷᱟ, ᱱᱚᱣᱟ ᱯᱷᱤᱞᱢ ᱡᱟᱦᱟᱸ ᱜᱟᱞᱣᱟᱱ ᱵᱤᱨ, ᱱᱚᱣᱟ ᱵᱟᱵᱚᱫ ᱛᱮᱫᱚ ᱪᱤᱠᱟ ᱠᱟᱛᱮ ᱵᱮᱱ ᱵᱟᱰᱟᱭ ᱠᱮᱫᱟ? ᱱᱚᱣᱟ ᱫᱚ ᱮᱱᱛᱮᱫ ᱚᱱᱮ ᱧᱮᱞᱚᱜᱚᱜ ᱠᱟᱱᱟ ᱤᱭᱟᱹ ᱠᱚᱨᱮ, ᱱᱚᱣᱟ ᱯᱮ ᱰᱟᱞᱟᱣ ᱮᱫᱟ ᱤᱭᱩᱴᱩᱵᱽ ᱠᱚᱨᱮ, ᱚᱱᱟ ᱠᱚᱨᱮ ᱠᱷᱚᱡ ᱜᱮ ᱧᱮᱞ ᱠᱟᱛᱮ᱾ ᱟᱨ ᱮᱱᱛᱮᱫ ᱥᱩᱨ ᱦᱚᱸ ᱥᱩᱨ ᱜᱮᱭᱟ ᱫᱩᱢᱠᱟ ᱠᱚᱨᱮ, ᱦᱮᱡ ᱵᱟᱲᱟᱜ ᱟᱞᱮ ᱥᱟᱨᱟᱫᱤᱱ ᱜᱮ᱾ ᱚᱱᱟᱛᱮ᱾ ᱟᱪᱪᱷᱟ, ᱱᱚᱣᱟ ᱨᱮᱱᱟᱜ ᱯᱨᱳᱢᱳ ᱟᱹᱰᱤ ᱫᱤᱱ ᱨᱮᱠᱚ ᱟᱲᱟᱜ ᱟᱠᱟᱫᱟ, ᱱᱚᱣᱟ ᱨᱮᱱᱟᱜ ᱡᱟᱦᱟᱸ ᱴᱨᱮᱞᱟᱨ ᱠᱟᱱᱟ, ᱟᱹᱰᱤ ᱫᱤᱱ ᱨᱮᱠᱚ ᱟᱲᱟᱜ ᱟᱠᱟᱫᱟ, ᱚᱱᱟᱢ ᱧᱮᱞ ᱟᱠᱟᱫ ᱜᱮᱭᱟ? ᱧᱮᱞ ᱜᱮ, ᱧᱮᱞ ᱜᱮ᱾ ᱪᱮᱫ ᱞᱮᱠᱟᱢ ᱵᱩᱡᱷᱟᱹᱣ ᱠᱟᱜᱼᱟ? ᱟᱹᱰᱤ ᱢᱚᱡᱽ, ᱚᱱᱟ ᱨᱮᱢᱟ ᱟᱹᱰᱤ ᱢᱚᱡᱽ ᱜᱮ ᱵᱩᱡᱷᱟᱹᱜ ᱠᱟᱱᱟ᱾ ᱟᱫᱚ ᱮᱱᱛᱮᱫ ᱢᱚᱡᱽ ᱜᱮᱭᱟ ᱯᱟᱥᱮᱡ, ᱚᱱᱟ ᱛᱮᱜᱮ ᱢᱚᱱᱮᱭ ᱢᱮᱱ ᱠᱮᱫ ᱛᱮ ᱦᱮᱡ ᱠᱟᱱᱟᱞᱮ᱾ ᱤᱱᱟᱹᱜᱮ᱾ ᱟᱪᱪᱷᱟ, ᱴᱷᱤᱠ ᱜᱮᱭᱟ, ᱟᱨᱦᱚᱸ ᱫᱮᱞᱟ ᱮᱴᱟᱜ᱾ ᱦᱮᱡ ᱠᱟᱱᱟ ᱡᱟᱢᱛᱟᱲᱟ ᱠᱷᱚᱱᱟᱜ᱾ ᱟᱪᱪᱷᱟ, ᱟᱢᱟᱜ ᱡᱟᱦᱟᱱᱟᱜ ᱚᱱᱠᱟ ᱤᱭᱩᱴᱩᱵᱽ ᱪᱮᱱᱮᱞ ᱮᱢᱟᱱ ᱢᱮᱱᱟᱜᱼᱟ ᱥᱮ? ᱪᱮᱱᱮᱞ ᱫᱚ ᱵᱟᱹᱱᱩᱜ ᱦᱟᱛᱟᱲ ᱛᱤᱧᱟᱹ ᱤᱧᱟᱹᱜ ᱫᱚ ᱱᱤᱛᱚᱜ ᱫᱚ ᱱᱤᱛ ᱫᱷᱟᱹᱵᱤᱡ ᱛᱮᱫᱚ, ᱢᱮᱱᱠᱷᱟᱱ ᱢᱚᱱᱮ ᱫᱚ ᱢᱮᱱᱟᱜᱼᱟ ᱪᱮᱱᱮᱞ ᱠᱷᱩᱞᱟᱹᱣ ᱨᱮᱱᱟᱜ, ᱥᱮ ᱱᱤᱛᱚᱜ ᱦᱟᱹᱵᱤᱡ ᱛᱮᱫᱚ ᱪᱮᱱᱮᱞ ᱠᱚᱫᱚ ᱟᱹᱣᱨᱤ ᱠᱷᱩᱞᱟᱹᱣ ᱛᱤᱧᱟᱹ ᱵᱚᱞᱮ᱾ ᱟᱨ ᱛᱮᱦᱮᱧ ᱫᱚ ᱱᱚᱣᱟ ᱯᱷᱤᱞᱢ ᱧᱮᱞ ᱜᱮᱵᱮᱱ ᱦᱮᱡ ᱟᱠᱟᱱᱟ, ᱧᱮᱞ ᱜᱮᱢ ᱦᱮᱡ ᱟᱠᱟᱱᱟ ᱥᱮ ᱮᱴᱟᱜᱟᱜ? ᱦᱮᱸ, ᱵᱟᱝ, ᱱᱤᱛᱚᱜ ᱫᱚ ᱱᱤᱭᱟᱹ ᱯᱷᱤᱞᱢ ᱧᱮᱞ ᱜᱮ ᱦᱮᱡ ᱟᱠᱟᱱᱟᱞᱤᱧ᱾ ᱟᱹᱞᱤᱧ ᱦᱚᱸ ᱯᱷᱤᱞᱢ ᱠᱚᱨᱮᱱᱟᱜ ᱟᱹᱰᱤ ᱜᱮ ᱥᱚᱠᱷ ᱢᱮᱱᱟᱜ ᱛᱟᱹᱞᱤᱧᱟ᱾ ᱢᱤᱫ ᱫᱤᱱ ᱦᱤᱞᱳᱜ ᱟᱹᱞᱤᱧ ᱦᱚᱸ ᱠᱩᱠᱢᱩ ᱞᱤᱧ ᱧᱮᱞ ᱠᱟᱜᱼᱟ, ᱯᱟᱥᱮᱡ ᱢᱤᱫ ᱫᱤᱱ ᱟᱹᱞᱤᱧᱟᱜ ᱦᱚᱸ ᱮᱞᱵᱟᱢ ᱥᱩᱴ ᱨᱮᱱᱟᱜ ᱢᱚᱡᱽ ᱠᱚ ᱢᱮᱱᱟᱜᱼᱟ, ᱯᱷᱤᱞᱢ ᱵᱮᱱᱟᱣ ᱠᱚ ᱨᱮᱱᱟᱜ᱾ ᱟᱫᱚ ᱱᱤᱛᱚᱜ ᱵᱟᱝ ᱧᱮᱞ ᱞᱮᱠᱷᱟᱱ ᱛᱚ ᱪᱤᱠᱟᱹᱛᱮᱢ ᱥᱮᱬᱟᱭᱟ? ᱚᱱᱟ ᱟᱫᱚ ᱡᱟᱦᱟᱸᱴᱟᱜ ᱚᱱᱠᱟ ᱟᱵᱮᱱ, ᱟᱢ ᱤᱭᱟᱹ ᱠᱚᱨᱮᱢ ᱠᱟᱹᱢᱤ ᱟᱠᱟᱫᱼᱟ ᱥᱮ ᱡᱟᱦᱟᱸ ᱯᱷᱤᱞᱢ ᱠᱚᱨᱮ ᱥᱮ ᱮᱞᱵᱟᱢ ᱠᱚᱨᱮ? ᱵᱟᱝ, ᱮᱭᱥᱮ ᱫᱚ ᱱᱤᱛᱚᱜ ᱫᱚ ᱠᱟᱹᱢᱤ ᱫᱚ ᱵᱟᱝ ᱦᱩᱭ ᱠᱟᱱᱟ᱾ ᱵᱟᱥ, ᱥᱩᱨᱩ ᱨᱮᱱᱟᱜ ᱢᱚᱱᱮ ᱢᱮᱱᱟᱜᱼᱟ ᱱᱤᱛᱚᱜ᱾ ᱮᱭᱥᱮ ᱫᱚ ᱠᱟᱹᱢᱤ ᱫᱚ ᱟᱹᱣᱨᱤ ᱥᱩᱨᱩᱜᱼᱟ ᱟᱹᱞᱤᱧᱟᱜ ᱫᱚ᱾ ᱴᱷᱤᱠ ᱜᱮᱭᱟ, ᱛᱚ ᱱᱚᱣᱟ ᱫᱚ ᱮᱭᱥᱮ ᱪᱤᱠᱟᱹ ᱠᱟᱛᱮᱢ ᱵᱟᱰᱟᱭ ᱠᱮᱜᱼᱟ ᱡᱮ ᱱᱚᱰᱮ ᱯᱷᱤᱞᱢ ᱞᱟᱜᱟᱜ ᱠᱟᱱᱟ? ᱯᱷᱤᱞᱢ ᱫᱚ ᱮᱱᱛᱮᱫ ᱧᱮᱞᱚᱜ ᱠᱟᱱᱟ, ᱮᱭᱥᱮ ᱫᱚ ᱛᱮᱦᱮᱧ ᱦᱩᱭᱩᱜ ᱠᱟᱱᱟ ᱫᱩᱢᱠᱟ ᱨᱮᱜᱮ᱾ ᱚᱞᱚᱜ ᱯᱟᱲᱦᱟᱜ ᱠᱚ ᱯᱷᱤᱨ ᱯᱨᱚᱪᱟᱨ ᱵᱟᱲᱟᱭ ᱫᱟᱠᱚ ᱟᱭᱢᱟ᱾ ᱯᱷᱤᱨ ᱮᱭᱥᱮ ᱢᱟ ᱵᱟᱰᱟᱭ ᱛᱟᱦᱮᱸ ᱠᱟᱱᱟ ᱱᱚᱜᱼᱚᱭ ᱡᱮ ᱜᱟᱞᱣᱟᱱ ᱵᱤᱨ ᱯᱷᱤᱞᱢ ᱥᱩᱴᱤᱝ ᱦᱩᱭᱩᱜ ᱪᱟᱞᱟᱜ ᱠᱟᱱᱟ, ᱮᱭᱥᱮ ᱫᱚ ᱵᱟᱰᱟᱭ ᱟᱭᱢᱟ ᱫᱤᱱ ᱠᱷᱚᱱᱟᱜ ᱜᱮ ᱢᱮᱱᱟᱜᱼᱟ᱾ ᱟᱫᱚ ᱤᱧ ᱦᱚᱸ ᱛᱟᱺᱜᱤ ᱨᱮᱧ ᱛᱟᱦᱮᱸ ᱠᱟᱱᱟ ᱚᱱᱟ ᱯᱷᱤᱞᱢ ᱛᱤᱥᱚᱜ ᱦᱤᱡᱩᱜᱼᱟ ᱢᱮᱱᱛᱮ᱾ ᱟᱫᱚ ᱚᱱᱟ ᱤᱭᱟᱹᱛᱮ ᱤᱧ ᱦᱚᱸ ᱛᱮᱦᱮᱧ ᱟᱭᱢᱟ ᱵᱚᱞᱮ ᱥᱚᱢᱚᱭ ᱮᱢ ᱠᱟᱛᱮ ᱱᱚᱸᱰᱮᱧ ᱦᱮᱡ ᱟᱠᱟᱱᱟ ᱱᱚᱣᱟ ᱯᱷᱤᱞᱢ ᱧᱮᱞ ᱞᱟᱹᱜᱤᱫ ᱛᱮᱜᱮ ᱡᱟᱢᱛᱟᱲᱟ ᱠᱷᱚᱱᱟᱜ᱾ ᱴᱷᱤᱠ ᱜᱮᱭᱟ ᱫᱟᱫᱟ᱾ ᱴᱷᱤᱠ, ᱟᱭᱢᱟ᱾ ᱯᱟᱹᱦᱤᱞ ᱫᱚ ᱚᱱᱠᱟ ᱢᱟ ᱫᱚ ᱟᱭᱢᱟ ᱦᱚᱲ ᱠᱚ ᱵᱟᱰᱟᱭ ᱜᱮᱭᱟ ᱱᱚᱣᱟ ᱮᱞᱟᱠᱟ ᱨᱮ, ᱢᱟᱱᱮ ᱯᱩᱨᱟᱹ ᱥᱟᱱᱛᱟᱲ ᱡᱟᱜᱟᱛ ᱨᱮᱱ ᱠᱚ ᱵᱟᱰᱟᱭ ᱜᱮᱭᱟ᱾ ᱮᱱᱛᱮ ᱨᱮᱦᱚᱸ ᱟᱢᱟᱜ ᱩᱯᱨᱩᱢ ᱟᱯᱱᱟᱨ ᱛᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱦᱮᱸ, ᱤᱧᱟᱹᱜ ᱧᱩᱛᱩᱢ ᱫᱚ ᱟᱜᱟᱥᱴᱤᱱ ᱦᱟᱸᱥᱫᱟ᱾ ᱯᱟᱥᱮᱡ ᱚᱠᱚᱭ ᱠᱚᱯᱮ ᱵᱟᱲᱟᱭ ᱠᱷᱟᱡ ᱢᱟ ᱵᱟᱰᱟᱭ ᱜᱮ᱾ ᱤᱧ ᱫᱚ ᱮᱡ ᱮ ᱰᱟᱭᱨᱮᱠᱴᱚᱨ ᱡᱟᱹᱥᱛᱤ ᱫᱚᱠᱚ ᱵᱟᱲᱟᱭᱤᱧ ᱱᱮᱛᱟᱨ ᱫᱚ᱾ ᱟᱨ ᱱᱩᱠᱩ ᱠᱚ ᱧᱟᱯᱟᱢ ᱠᱟᱹᱫᱤᱧᱟ, ᱢᱟ ᱞᱟᱹᱭ ᱛᱟᱵᱚᱱ ᱯᱮ᱾ ᱟᱪᱪᱷᱟ ᱫᱟᱫᱟ, ᱟᱢ ᱟᱹᱰᱤᱜᱟᱱ ᱯᱷᱤᱞᱢ ᱨᱮᱢ ᱠᱟᱹᱢᱤ ᱟᱠᱟᱫ ᱛᱟᱵᱚᱱᱟ, ᱚᱱᱟ ᱢᱟᱨᱮ ᱯᱷᱤᱞᱢ ᱤᱧ ᱢᱤᱫ ᱵᱟᱨᱤᱧ ᱧᱮᱞ ᱟᱠᱟᱫ ᱛᱟᱢᱟ, ᱛᱚ ᱚᱱᱟᱜᱮ ᱢᱤᱫ ᱵᱟᱨ ᱯᱷᱤᱞᱢ ᱨᱮᱱᱟᱜ ᱧᱩᱛᱩᱢ ᱞᱟᱹᱭ ᱛᱟᱢ ᱠᱷᱟᱡ᱾ ᱦᱮᱸ, ᱯᱷᱤᱞᱢ ᱫᱚ ᱩᱱ ᱡᱚᱠᱷᱚᱱ ᱫᱚ ᱛᱟᱦᱮᱸ ᱠᱟᱱᱟ ᱢᱤᱫᱴᱮᱱ ᱥᱮᱸᱫᱽᱨᱟ ᱯᱷᱤᱞᱢ, ᱥᱮᱸᱫᱽᱨᱟ ᱟᱨ ᱫᱩᱞᱟᱹᱲᱤᱭᱟᱹ ᱟᱭ ᱞᱟᱵᱷ ᱭᱩ, ᱟᱨ ᱤᱱᱟᱹ ᱛᱟᱭᱚᱢ ᱫᱚ ᱢᱤᱫᱴᱮᱱ ᱛᱮᱛᱟᱝ ᱡᱤᱣᱤ ᱟᱸᱥ ᱨᱮ, ᱚᱠᱟᱴᱟᱜ ᱫᱚ ᱮᱣᱟᱨᱰᱮᱰ ᱯᱷᱤᱞᱢ ᱛᱟᱦᱮᱸ ᱠᱟᱱᱟ᱾ ᱮᱥᱯᱟ ᱠᱷᱚᱡ, All India Santali Film Association ᱥᱮᱫ ᱠᱷᱚᱡ ᱯᱟᱸᱪ ᱪᱷᱚᱴᱤ ᱜᱟᱱ ᱮᱣᱟᱨᱰ ᱞᱮ ᱧᱟᱢ ᱞᱮᱫᱟ ᱡᱟᱢᱥᱮᱫᱽᱯᱩᱨ ᱨᱮ᱾ ᱯᱷᱤᱞᱢ ᱫᱚ ᱚᱱᱟ ᱠᱚ ᱛᱟᱦᱮᱸ ᱠᱟᱱᱟ᱾ ᱟᱨ ᱮᱞᱵᱟᱢ ᱨᱮᱧ ᱠᱟᱹᱢᱤ ᱞᱮᱫ ᱫᱚ ᱪᱟᱜ ᱪᱚ ᱛᱟᱦᱮᱸ ᱠᱟᱱᱟ, ᱟᱹᱰᱤ ᱞᱟᱦᱟᱨᱮ ᱥᱤᱰᱤ ᱡᱟᱢᱟᱱᱟ ᱨᱮ᱾ ᱪᱟᱜ ᱪᱚ ᱟᱨ ᱪᱮᱦᱨᱟ, ᱤᱱᱟᱹ ᱛᱟᱭᱚᱢ ᱪᱟᱜ ᱪᱟᱸᱫᱳ, ᱱᱚᱣᱟ ᱠᱚᱫᱚ ᱤᱧ ᱩᱱ ᱡᱚᱠᱷᱚᱱ ᱤᱧ ᱠᱟᱹᱢᱤ ᱟᱠᱟᱫᱼᱟ᱾ ᱟᱪᱪᱷᱟ ᱫᱟ, ᱩᱱ ᱡᱚᱠᱷᱚᱱ ᱡᱟᱦᱟᱸ ᱯᱷᱤᱞᱢ ᱵᱮᱱᱟᱜ ᱠᱟᱱ ᱛᱟᱦᱮᱸᱫ ᱟᱨ ᱱᱮᱛᱟᱨ ᱡᱟᱦᱟᱸ ᱯᱷᱤᱞᱢ ᱵᱮᱱᱟᱜ ᱠᱟᱱᱟ, ᱚᱱᱟᱨᱮ ᱪᱮᱫ ᱚᱱᱛᱚᱨᱮᱢ ᱧᱮᱞᱮᱜᱼᱟ? ᱩᱱ ᱡᱚᱠᱷᱚᱱᱟᱜ ᱯᱷᱤᱞᱢ ᱟᱨ ᱱᱮᱛᱟᱨ ᱯᱷᱤᱞᱢ ᱨᱮ ᱟᱹᱰᱤ ᱟᱭᱢᱟ ᱚᱱᱛᱚᱨ ᱠᱟᱱᱟ, ᱟᱹᱰᱤ ᱟᱭᱢᱟ ᱰᱮᱵᱷᱞᱚᱯ ᱟᱠᱟᱱᱟ᱾ ᱟᱨ ᱵᱟᱫ ᱵᱟᱹᱠᱤ ᱤᱱᱴᱟᱨᱵᱷᱤᱭᱩ ᱠᱚᱦᱚᱸᱧ ᱞᱟᱹᱭ ᱵᱟᱲᱟ ᱟᱠᱟᱫ ᱜᱮᱭᱟ ᱡᱮ ᱩᱱ ᱡᱚᱠᱷᱚᱱ ᱛᱤᱱᱟᱹᱜ ᱢᱩᱥᱠᱤᱞ ᱛᱮ ᱵᱮᱱᱟᱜ ᱠᱟᱱ ᱛᱟᱦᱮᱱᱟ, ᱱᱤᱛᱚᱜ ᱫᱚ ᱛᱷᱚᱲᱟ ᱜᱟᱱ ᱚᱱᱟ ᱥᱩᱵᱤᱫᱷᱟ ᱦᱩᱭ ᱟᱠᱟᱱᱟ᱾ ᱟᱨ ᱩᱱ ᱡᱚᱠᱷᱚᱱ ᱫᱚ ᱯᱨᱚᱰᱭᱩᱥᱟᱨ ᱠᱚ ᱵᱟᱠᱚ ᱧᱟᱢᱚᱜ ᱠᱟᱱ ᱛᱟᱦᱮᱱᱟ, ᱦᱤᱨᱳᱭᱤᱱ ᱠᱚ ᱵᱟᱠᱚ ᱧᱟᱢᱚᱜ ᱠᱟᱱ ᱛᱟᱦᱮᱱᱟ ᱵᱤᱥᱮᱥ ᱠᱟᱭᱛᱮ᱾ ᱛᱚ ᱚᱱᱟ ᱠᱚᱨᱮᱱᱟᱜ ᱫᱤᱠᱠᱟᱛ ᱯᱟᱲᱟᱜ ᱠᱟᱱ ᱛᱟᱦᱮᱱᱟ᱾ ᱡᱚᱵᱠᱤ ᱱᱤᱛᱚᱜ ᱡᱟᱧ ᱧᱮᱞ ᱮᱫᱟ, ᱱᱚᱜᱼᱚᱭ ᱛᱮᱦᱮᱧ ᱦᱚᱸ ᱥᱩᱴᱤᱝ ᱠᱷᱚᱱ ᱜᱤᱧ ᱦᱤᱡᱩᱜ ᱠᱟᱱᱟ, ᱵᱟᱦᱨᱮ ᱠᱷᱚᱱ ᱠᱚ ᱦᱤᱡᱩᱜ ᱠᱟᱱᱟ ᱥᱩᱴᱤᱝ ᱞᱟᱹᱜᱤᱫ᱾ ᱟᱨ ᱱᱤᱛᱚᱜ ᱫᱚ ᱠᱟᱯᱷᱤ ᱰᱮᱵᱷᱞᱚᱯ ᱠᱟᱱ ᱠᱷᱟᱹᱛᱤᱨ ᱛᱮ ᱡᱚᱛᱚ ᱜᱟᱨᱡᱮᱱ ᱠᱚᱦᱚᱸ ᱥᱮ ᱤᱭᱟᱹ ᱠᱚᱦᱚᱸ ᱥᱮ ᱥᱚᱢᱟᱡᱽ ᱨᱮᱱ ᱦᱚᱸ ᱟᱵᱚᱨᱮᱱ ᱜᱤᱫᱽᱨᱟᱹ ᱠᱚ ᱞᱟᱦᱟ ᱦᱚᱪᱚᱭᱮᱫ ᱠᱚᱣᱟ᱾ ᱟᱵᱚ ᱜᱟᱨᱡᱮᱱ ᱠᱚᱦᱚᱸ ᱠᱚ ᱢᱮᱱᱫᱟ ᱡᱮ ᱵᱚᱞᱮ ᱱᱚᱣᱟ ᱞᱟᱭᱤᱱ ᱠᱚ ᱪᱟᱞᱟᱣ ᱞᱮᱱᱠᱷᱟᱱ ᱡᱟᱦᱟᱸ ᱫᱤᱠᱠᱟᱛ ᱵᱟᱝ ᱠᱟᱱᱟ, ᱢᱚᱡᱽ ᱜᱮᱭᱟ᱾ ᱦᱮᱸ, ᱯᱟᱹᱦᱤᱞ ᱫᱚ ᱱᱚᱣᱟ ᱠᱚ ᱵᱟᱠᱚ ᱯᱟᱹᱛᱭᱟᱹᱣ ᱠᱟᱱ ᱛᱟᱦᱮᱸᱫ, ᱟᱹᱰᱤ ᱫᱤᱠᱠᱟᱛ ᱦᱩᱭᱩᱜ ᱠᱟᱱ ᱛᱟᱦᱮᱸᱫ᱾ ᱢᱮᱱᱠᱷᱟᱱ ᱱᱤᱛᱚᱜ ᱫᱚ ᱟᱹᱰᱤ ᱰᱮᱵᱷᱞᱚᱯ ᱠᱟᱱᱛᱮ ᱦᱚᱲ ᱚᱱᱟ ᱠᱚ ᱠᱩᱥᱤᱭᱟᱜ ᱠᱟᱱᱛᱮ ᱱᱚᱜᱼᱚᱭ ᱛᱮᱦᱮᱧ ᱱᱚᱜᱼᱚᱭ ᱵᱚᱱ ᱥᱮᱴᱮᱨ ᱟᱠᱟᱱᱟ ᱱᱚᱝᱠᱟᱱᱟᱜ ᱡᱟᱭᱜᱟ ᱨᱮ ᱡᱮ ᱞᱟᱹᱴᱩ ᱯᱷᱤᱞᱢ ᱢᱤᱫᱴᱮᱱ ᱧᱮᱞ ᱞᱟᱹᱜᱤᱫ ᱛᱮ᱾ ᱟᱪᱪᱷᱟ ᱫᱟ, ᱟᱢ ᱢᱟᱠᱚ ᱧᱮᱞ ᱟᱠᱟᱫ ᱢᱮᱜᱮ, ᱢᱮᱱᱠᱷᱟᱱ ᱟᱢᱟᱜ ᱢᱟᱱᱮ ᱵᱷᱟᱹᱜᱤ ᱢᱚᱡᱽ ᱛᱮ ᱩᱯᱨᱩᱢ ᱵᱟᱠᱚ ᱵᱟᱲᱟᱭᱟ, ᱟᱹᱛᱩ ᱥᱚᱢᱮᱛ ᱚᱱᱟ ᱠᱚ ᱞᱟᱹᱭ ᱛᱟᱵᱚᱱ ᱢᱮ, ᱧᱩᱛᱩᱢ ᱟᱨ ᱟᱹᱛᱩ ᱠᱚ᱾ ᱟᱥᱚᱞ ᱫᱚ ᱤᱧ ᱫᱚ ᱫᱩᱢᱠᱟ ᱨᱤᱧ ᱛᱟᱦᱮᱱ ᱠᱟᱱᱟ, ᱢᱮᱱᱠᱷᱟᱱ ᱮᱠᱪᱩᱭᱮᱞ ᱫᱚ ᱤᱧᱟᱹᱜ ᱡᱚᱱᱚᱢ ᱡᱟᱭᱜᱟ ᱫᱚ ᱢᱚᱦᱮᱥᱯᱩᱨ ᱯᱨᱚᱠᱷᱚᱸᱰ ᱯᱟᱲᱟᱜ ᱠᱟᱱᱟ, ᱯᱟᱹᱠᱩᱲ ᱡᱮᱞᱟ, ᱪᱷᱟᱹᱠᱩᱲ ᱰᱟᱦᱟ ᱟᱹᱛᱩ᱾ ᱟᱨ ᱟᱞᱮᱭᱟᱜ ᱡᱟᱭᱜᱟ ᱡᱚᱢᱤ ᱥᱮ ᱡᱚᱱᱚᱢ ᱵᱷᱩᱢᱤ ᱫᱚ ᱚᱱᱟ ᱠᱟᱱ ᱛᱤᱧ ᱜᱮᱭᱟ᱾ ᱟᱨ ᱱᱤᱛᱚᱜ ᱛᱚᱛᱠᱟᱞ ᱫᱚ ᱫᱩᱢᱠᱟ ᱨᱤᱧ ᱛᱟᱦᱮᱱ ᱠᱟᱱᱟ᱾ ᱟᱨ ᱚᱲᱟᱜ ᱠᱚᱫᱚ ᱟᱨᱦᱚᱸ ᱠᱳᱞᱠᱟᱛᱟ ᱠᱚᱨᱮ ᱦᱚᱸ ᱟᱨ ᱥᱤᱠᱟᱨᱤᱯᱟᱲᱟ ᱠᱚᱨᱮ ᱟᱭᱢᱟ ᱡᱟᱭᱜᱟ ᱨᱮ ᱢᱮᱱᱟᱜᱼᱟ, ᱢᱮᱱᱠᱷᱟᱱ ᱵᱤᱥᱮᱥ ᱠᱟᱨ ᱱᱤᱛᱚᱜ ᱫᱚ ᱟᱭᱢᱟ ᱫᱤᱱ ᱠᱷᱚᱱ, ᱠᱚᱢ ᱥᱮ ᱠᱚᱢ 15-20 ᱥᱟᱞ, 22 ᱥᱟᱞ ᱠᱷᱚᱱ ᱫᱚ ᱫᱩᱢᱠᱟ ᱨᱮᱜᱮ ᱱᱟᱦᱟᱜ ᱢᱤᱱᱟᱹᱧᱟ᱾ ᱟᱪᱪᱷᱟ, ᱟᱢᱟᱜ ᱟᱥᱚᱞ ᱧᱩᱛᱩᱢ ᱫᱚ? ᱤᱧᱟᱹᱜ ᱟᱥᱚᱞ ᱧᱩᱛᱩᱢ ᱫᱚ ᱦᱩᱭᱩᱜ ᱠᱟᱱᱟ ᱟᱜᱟᱥᱴᱤᱱ ᱦᱟᱸᱥᱫᱟ᱾ ᱟᱪᱪᱷᱟ, ᱟᱨ ᱮᱭᱥᱮ ᱛᱮ ᱤᱭᱟᱹ ᱛᱮᱫᱚ ᱪᱮᱫ ᱠᱚ ᱢᱮᱛᱟᱢᱟ ᱮᱭᱥᱮ? ᱮᱭᱥᱮ ᱛᱮᱫᱚ, ᱮᱭᱥᱮ ᱧᱩᱛᱩᱢ ᱫᱚ ᱡᱟᱦᱟᱱᱟᱜ ᱤᱧᱟᱹᱜ ᱫᱚ ᱠᱷᱟᱥ ᱚᱱᱠᱟᱱᱟᱜ ᱮᱴᱟᱜ ᱫᱚ ᱵᱟᱹᱱᱩᱜᱼᱟ᱾ ᱟᱜᱟᱥᱴᱤᱱ ᱦᱟᱸᱥᱫᱟ ᱛᱮᱜᱮ ᱡᱟᱹᱥᱛᱤ ᱱᱤᱛᱚᱜ ᱫᱚ ᱰᱟᱭᱨᱮᱠᱴᱚᱨ ᱨᱩᱯ ᱛᱮᱠᱚ ᱵᱟᱲᱟᱭ ᱠᱟᱫᱤᱧ ᱛᱮ, ᱱᱤᱛᱚᱜ ᱫᱚ ᱡᱟᱹᱥᱛᱤ ᱰᱟᱭᱨᱮᱠᱴᱚᱨ ᱠᱚ ᱵᱟᱲᱟᱭ ᱠᱟᱫᱤᱧᱟ᱾ ᱴᱷᱤᱠ ᱜᱮᱭᱟ ᱫᱟ, ᱟᱹᱰᱤ ᱟᱹᱰᱤ ᱥᱟᱨᱦᱟᱣ, ᱟᱹᱰᱤ ᱴᱷᱤᱠ, ᱴᱷᱤᱠ, ᱟᱹᱰᱤ᱾ ᱤᱧ ᱫᱚᱠᱚ ᱢᱮᱛᱟᱹᱧᱟ ᱯᱨᱚᱫᱤᱯ ᱵᱟᱹᱵᱩ᱾ ᱟᱪᱪᱷᱟ, ᱟᱹᱵᱤᱱᱟᱜ ᱪᱮᱱᱮᱞ ᱢᱮᱱᱟᱜᱼᱟ? ᱦᱟᱲᱟᱢ ᱵᱩᱲᱦᱤ ᱵᱞᱚᱜ᱾ ᱟᱪᱪᱷᱟ, ᱦᱟᱲᱟᱢ ᱵᱩᱲᱦᱤ ᱵᱞᱚᱜ ᱨᱮ ᱪᱮᱫ ᱞᱮᱠᱟᱱ ᱵᱷᱤᱰᱤᱭᱳ ᱟᱹᱵᱤᱱ ᱵᱮᱱ ᱟᱯᱞᱳᱰᱮᱜᱼᱟ? ᱞᱟᱭᱤᱯᱷ ᱥᱴᱟᱭᱤᱞ ᱵᱞᱚᱜ, ᱦᱟᱲᱟᱢ ᱵᱩᱲᱦᱤ ᱚᱲᱟᱜ ᱨᱮᱭᱟᱜ ᱡᱟ ᱪᱤᱠᱟᱹᱜ ᱠᱟᱱᱟ, ᱡᱚᱢ ᱧᱩ ᱠᱚ, ᱵᱤᱥᱮᱥ ᱠᱟᱨ ᱡᱚᱢ, ᱪᱮᱫ ᱞᱮᱠᱟ ᱡᱚᱢ ᱟᱵᱚᱱ, ᱥᱚᱢᱚᱭ ᱥᱚᱢᱚᱭ ᱵᱚᱱ ᱡᱚᱢ ᱢᱟ ᱚᱱᱟᱜᱮ᱾ ᱟᱪᱪᱷᱟ, ᱟᱪᱪᱷᱟ᱾ ᱛᱚ ᱢᱟᱱᱮ ᱪᱮᱫ ᱞᱤᱧ ᱢᱮᱱᱟ, ᱱᱚᱣᱟ ᱛᱮᱦᱮᱧ ᱡᱟᱦᱟᱸ ᱜᱟᱞᱣᱟᱱ ᱵᱤᱨ ᱞᱟᱜᱟᱣ ᱠᱟᱱᱟ, ᱦᱮᱸ᱾ ᱱᱚᱣᱟ ᱵᱟᱠᱷᱨᱟ ᱛᱮ ᱢᱤᱫ ᱵᱟᱨ ᱠᱟᱛᱷᱟ᱾ ᱟᱹᱰᱤ ᱢᱚᱡᱽ ᱜᱮ, ᱡᱮ ᱮᱭᱥᱮ ᱫᱚ ᱟᱵᱚᱣᱟᱜ ᱫᱚ ᱮᱱᱛᱮᱫ ᱱᱚᱝᱠᱟᱱ ᱯᱷᱤᱞᱢ ᱫᱚ ᱟᱹᱰᱤ ᱠᱚᱢ ᱜᱮ ᱦᱮᱡ ᱵᱟᱲᱟᱜ ᱠᱟᱱ ᱛᱟᱵᱚᱱᱟ, ᱡᱮ ᱡᱟᱦᱟᱸᱭ ᱨᱤᱭᱮᱞ ᱥᱴᱳᱨᱤ ᱨᱮ ᱥᱮ ᱡᱟᱦᱟᱸᱭ ᱵᱟᱵᱚᱫ ᱛᱮ ᱵᱮᱱᱟᱣ ᱠᱟᱱᱟ ᱯᱷᱤᱞᱢ᱾ ᱟᱫᱚ ᱦᱮᱡ ᱠᱟᱱᱟ ᱯᱟᱹᱦᱤᱞ ᱫᱷᱟᱣ ᱨᱮ, ᱟᱹᱰᱤ ᱢᱚᱡᱽ ᱨᱤᱭᱮᱞ ᱜᱷᱚᱴᱱᱟ, ᱟᱨ ᱟᱵᱚ ᱱᱚᱣᱟ ᱢᱳᱴᱤᱵᱷᱮᱥᱚᱱ, ᱟᱵᱚ ᱱᱚᱣᱟ ᱨᱮ ᱠᱟᱛᱷᱟ ᱠᱚ ᱪᱮᱫ ᱨᱮᱭᱟᱜ ᱛᱟᱠ ᱵᱚᱱ ᱧᱟᱢ ᱠᱟᱫᱟ᱾ ᱦᱮᱸ᱾ ᱟᱨ ᱪᱮᱫᱟᱜ ᱧᱮᱞ ᱫᱚᱨᱠᱟᱨ ᱠᱟᱱᱟ? ᱡᱮᱢᱚᱱ ᱡᱟᱦᱟᱸᱭ ᱠᱚ ᱵᱟᱠᱚ ᱦᱮᱡ ᱟᱠᱟᱱᱟ ᱥᱮ ᱦᱩᱫᱤᱥ ᱵᱟᱲᱟᱭᱮᱫᱼᱟ ᱠᱚ, ᱞᱮᱠᱤᱱ ᱦᱤᱡᱩᱜ ᱵᱟᱠᱚ ᱨᱮᱵᱮᱱ ᱠᱟᱱᱟ ᱥᱮ ᱵᱟᱠᱚ ᱢᱚᱱᱮᱭᱮᱫᱼᱟ, ᱛᱚ ᱩᱱᱠᱩ ᱪᱮᱫ ᱵᱮᱱ ᱢᱮᱛᱟ ᱠᱚᱣᱟ? ᱵᱚᱞᱮ ᱦᱤᱡᱩᱜ ᱯᱮ ᱟᱨ ᱧᱮᱞ ᱯᱮ, ᱪᱮᱫ ᱞᱮᱠᱟ, ᱵᱚᱞᱮ ᱪᱮᱫ ᱞᱮᱠᱟ ᱡᱚᱛᱚ ᱦᱚᱲ ᱜᱮ ᱥᱚᱢᱚᱭ ᱵᱚᱱ ᱩᱰᱩᱠ ᱮᱫᱟ, ᱡᱚᱢ ᱧᱩ ᱞᱟᱹᱜᱤᱫ, ᱡᱚᱢ ᱞᱟᱹᱜᱤᱫ, ᱧᱩ ᱞᱟᱹᱜᱤᱫ, ᱫᱟᱬᱟᱱ ᱞᱟᱹᱜᱤᱫ, ᱚᱱᱠᱟ ᱞᱟᱹᱜᱤᱫ ᱱᱚᱣᱟ ᱞᱟᱹᱜᱤᱫ ᱦᱚᱸ ᱛᱷᱚᱲᱟ ᱥᱚᱢᱚᱭ ᱵᱚᱱ ᱩᱰᱩᱠ ᱢᱟ ᱟᱨ ᱵᱚᱱ ᱦᱤᱡᱩᱜ ᱢᱟ ᱟᱨ ᱵᱚᱱ ᱧᱮᱞ ᱢᱟ᱾ ᱱᱚᱸᱰᱮ ᱦᱚᱸ ᱟᱹᱰᱤ ᱪᱮᱫ ᱨᱮᱭᱟᱜ ᱢᱮᱱᱟᱜᱼᱟ, ᱥᱟᱸᱫᱮᱥ ᱠᱚ ᱢᱮᱱᱟᱜᱼᱟ᱾ ᱪᱮᱫ ᱞᱮᱠᱟ ᱵᱚᱞᱮ ᱫᱮᱥ ᱞᱟᱹᱜᱤᱫ ᱦᱚᱸ ᱟᱵᱚ ᱭᱳᱜᱽᱫᱟᱱ ᱵᱚᱱ ᱮᱢ ᱫᱟᱲᱮᱭᱟᱜ ᱠᱟᱱᱟ, ᱥᱮ ᱪᱮᱫ ᱞᱮᱠᱟ ᱟᱵᱚ ᱵᱚᱞᱮ ᱟᱵᱚ ᱦᱚᱸ ᱟᱵᱚᱣᱟᱜ ᱢᱟᱱᱮ ᱡᱟᱦᱟᱸ ᱨᱮ ᱛᱟᱠ ᱢᱮᱱᱟᱜᱼᱟ, ᱜᱚᱲᱚ ᱨᱮᱭᱟᱜ ᱦᱚᱲ ᱵᱚᱱ ᱜᱚᱲᱚ ᱟᱠᱚᱣᱟ, ᱥᱟᱯᱳᱨᱴ ᱠᱚᱣᱟ ᱵᱚᱱ, ᱟᱨ ᱚᱱᱟᱜᱮ ᱤᱧ ᱫᱚᱧ ᱢᱮᱱᱟ᱾ ᱴᱷᱤᱠ ᱜᱮᱭᱟ, ᱥᱟᱨᱦᱟᱣ ᱜᱮ᱾ ᱦᱮᱸ᱾ ᱱᱚᱛᱮ ᱤᱭᱟᱹ ᱢᱮ᱾ ᱫᱤᱫᱤ, ᱟᱢ ᱚᱠᱟ ᱠᱷᱚᱡ ᱮᱢ ᱦᱮᱡ ᱠᱟᱱᱟ? ᱚᱠᱟ ᱠᱷᱚᱡ ᱮᱢ ᱦᱮᱡ ᱠᱟᱱᱟ? ᱱᱚᱰᱮ ᱫᱩᱢᱠᱟ ᱠᱷᱚᱡ ᱜᱮ᱾ ᱚ, ᱫᱩᱢᱠᱟ ᱠᱷᱚᱡ ᱜᱮ᱾ ᱛᱚ ᱡᱟᱦᱟᱸ ᱜᱟᱞᱣᱟᱱ ᱵᱤᱨ ᱞᱟᱜᱟᱜ ᱠᱟᱱᱟ, ᱱᱚᱣᱟ ᱵᱟᱠᱷᱨᱟ ᱛᱮᱜᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱪᱮᱫ ᱞᱮᱠᱟ ᱠᱟᱛᱮᱢ ᱵᱟᱰᱟᱭ ᱠᱮᱜᱼᱟ ᱡᱮ ᱱᱚᱣᱟ ᱱᱚᱰᱮ ᱞᱟᱜᱟᱣ ᱠᱟᱱᱟ? ᱤᱭᱩᱴᱤᱭᱩᱵᱽ ᱮᱢᱟᱱ ᱠᱷᱚᱱ ᱧᱮᱞ ᱠᱟᱛᱮ ᱥᱮ? ᱵᱟᱝ, ᱢᱚᱛᱞᱚᱵ ᱪᱮᱫ ᱠᱚ ᱢᱮᱱᱟ, ᱥᱮᱱ ᱞᱮᱱᱟ ᱠᱚ ᱤᱭᱟᱹ ᱴᱤᱠᱤᱴ ᱮᱢ ᱞᱟᱹᱜᱤᱫ ᱱᱮᱣᱛᱟ᱾ ᱟᱪᱪᱷᱟ᱾ ᱟᱪᱪᱷᱟ᱾ ᱧᱟᱢ ᱠᱟᱱᱟ᱾ ᱟᱪᱪᱷᱟ, ᱟᱪᱪᱷᱟ᱾ ᱚ, ᱯᱟᱥ ᱧᱟᱢ ᱠᱟᱱᱟ᱾ ᱦᱮᱸ᱾ ᱟᱪᱪᱷᱟ, ᱟᱢ ᱫᱚ ᱪᱮᱫ ᱮᱢ ᱪᱤᱠᱟᱹᱭ ᱛᱟᱦᱮᱸᱫ? ᱪᱮᱫ ᱦᱚᱸ ᱵᱟᱝ᱾ ᱯᱟᱲᱦᱟᱣ ᱚᱱᱠᱟ? ᱦᱮᱸ, ᱯᱟᱲᱦᱟᱣ ᱜᱮ᱾ ᱟᱪᱪᱷᱟ᱾ ᱱᱤᱛᱚᱜ ᱫᱚ᱾ ᱟᱪᱪᱷᱟ, ᱱᱚᱰᱮ ᱫᱩᱢᱠᱟ, ᱠᱷᱟᱥ ᱫᱩᱢᱠᱟ ᱨᱮᱱ ᱠᱟᱱ ᱜᱮᱭᱟᱢ ᱥᱮ? ᱵᱟᱝ, ᱫᱩᱢᱠᱟ ᱨᱮᱫᱚ ᱱᱚᱰᱮ ᱛᱟᱦᱮᱱ ᱠᱟᱹᱱᱟᱹᱧ᱾ ᱟᱪᱪᱷᱟ, ᱟᱢ ᱥᱮᱫ ᱠᱷᱚᱡ ᱡᱮᱢᱚᱱ ᱟᱢ ᱫᱚ ᱢᱤᱫᱴᱮᱱ ᱠᱩᱲᱤ ᱦᱚᱯᱚᱱ ᱠᱟᱱᱟᱢ, ᱛᱚ ᱢᱮᱛᱟ ᱠᱚᱢᱮ ᱡᱮ ᱪᱮᱫ ᱞᱟᱹᱜᱤᱫ ᱧᱮᱞ ᱫᱚᱨᱠᱟᱨ ᱠᱟᱱᱟ, ᱟᱨᱦᱚᱸ ᱠᱩᱲᱤ ᱜᱤᱫᱽᱨᱟᱹ ᱠᱚ ᱡᱮᱢᱚᱱ ᱵᱟᱠᱚ ᱦᱤᱡᱩᱜ ᱠᱟᱱ ᱛᱟᱵᱚᱱᱟ ᱥᱮ, ᱚᱱᱟ ᱞᱟᱹᱜᱤᱫ, ᱚᱱᱟᱜᱮ ᱢᱳᱴᱤᱵᱷᱮᱥᱚᱱ ᱮᱢᱟ ᱠᱚᱢᱮ ᱡᱮ ᱪᱮᱫ ᱞᱟᱹᱜᱤᱫ ᱧᱮᱞ ᱫᱚᱨᱠᱟᱨ ᱠᱟᱱᱟ᱾ ᱟᱨ ᱱᱚᱣᱟ ᱧᱮᱞ ᱫᱚᱨᱠᱟᱨ ᱠᱟᱱᱟ ᱥᱮ ᱵᱟᱝ? ᱧᱮᱞ ᱡᱟᱹᱨᱩᱲ ᱠᱟᱱ ᱜᱮᱭᱟ᱾ ᱪᱮᱫᱟᱜ ᱡᱮ ᱟᱹᱰᱤ ᱢᱚᱡᱽ ᱠᱚ ᱞᱟᱹᱭᱫᱟ, ᱢᱚᱡᱽ ᱜᱮᱭᱟ ᱱᱤᱭᱟᱹ ᱢᱩᱵᱷᱤ᱾ ᱟᱨ ᱵᱚᱞᱮ ᱧᱮᱞ ᱵᱚᱱ ᱡᱚᱛᱚ ᱠᱚᱜᱮ᱾ ᱟᱨ ᱢᱚᱛᱞᱚᱵ ᱪᱮᱫ ᱠᱚ ᱢᱮᱱᱟ, ᱦᱮᱡ ᱠᱟᱛᱮ ᱧᱮᱞ ᱤᱫᱤ ᱦᱩᱭᱩᱜ ᱡᱟᱹᱨᱩᱲ ᱠᱟᱱᱟ᱾ ᱦᱮᱸ, ᱪᱮᱫᱟᱜ ᱥᱮ ᱱᱤᱛᱚᱜ ᱢᱟ ᱵᱟᱵᱚᱱ ᱧᱮᱞ ᱟᱠᱟᱫ, ᱱᱤᱛᱚᱜ ᱦᱟᱸᱜ ᱞᱟᱜᱟᱜᱼᱟ, ᱚᱱᱟ ᱤᱭᱟᱹᱛᱮ ᱡᱟᱫᱟ ᱵᱟᱢ ᱞᱟᱹᱭ ᱫᱟᱲᱮᱭᱟᱜ ᱠᱟᱱᱟ ᱟᱢ ᱦᱚᱸ᱾ ᱦᱮᱸ, ᱱᱚᱰᱮ ᱫᱟᱫᱟ ᱵᱚᱱ ᱠᱩᱞᱤᱭᱮᱭᱟ᱾ ᱫᱟᱫᱟ, ᱜᱟᱞᱣᱟᱱ ᱵᱤᱨ ᱵᱟᱠᱷᱨᱟ ᱛᱮ ᱢᱤᱫ ᱵᱟᱨ ᱞᱟᱹᱭ ᱛᱟᱵᱚᱱ ᱢᱮ, ᱯᱟᱥᱮᱡ ᱴᱨᱮᱞᱟᱨ ᱫᱚᱢ ᱧᱮᱞ ᱠᱟᱜ ᱜᱮᱭᱟ᱾ ᱦᱮᱸ, ᱴᱨᱮᱞᱟᱨ ᱧᱮᱞ ᱠᱟᱛᱮ ᱢᱟ ᱟᱹᱰᱤ ᱢᱚᱡᱽ ᱟᱹᱭᱠᱟᱹᱣ ᱠᱟᱱ, ᱢᱟᱱᱮ ᱫᱮᱥ ᱵᱷᱚᱠᱛᱤ ᱠᱟᱱᱟ᱾ ᱯᱷᱟᱥᱴ ᱴᱟᱭᱤᱢ ᱱᱤᱭᱟᱹ ᱵᱟᱭᱳᱯᱤᱠ ᱯᱷᱤᱞᱢ ᱠᱚ ᱵᱮᱱᱟᱣ ᱠᱟᱫᱟ ᱩᱱᱤ ᱜᱚᱱᱮᱥ ᱦᱟᱸᱥᱫᱟ ᱵᱤᱥᱚᱭ ᱛᱮ᱾ ᱟᱨ ᱥᱟᱹᱨᱤᱜᱮ ᱱᱤᱭᱟᱹ ᱫᱚ ᱡᱚᱛᱚ ᱚᱲᱟᱜ ᱚᱲᱟᱜ ᱦᱮᱡ ᱠᱟᱛᱮ ᱡᱮᱢᱚᱱ ᱵᱚᱱ ᱧᱮᱞ, ᱪᱤᱠᱟᱛᱮ ᱩᱱᱤ ᱡᱟᱦᱟᱸᱭ ᱟᱵᱚᱨᱮᱱ, ᱢᱟᱱᱮ, ᱫᱤᱥᱚᱢ ᱞᱟᱹᱜᱤᱫ ᱛᱮ ᱟᱭᱟᱜ ᱡᱤᱣᱤ ᱟᱞᱟᱭ ᱠᱮᱫᱟ ᱜᱟᱞᱣᱟᱱ ᱜᱷᱟᱴᱤ ᱨᱮ᱾ ᱟᱫᱚ ᱩᱱᱤ ᱵᱟᱠᱷᱨᱟ ᱛᱮ ᱪᱮᱫ ᱞᱮᱠᱟᱛᱮ ᱵᱚᱞᱮ ᱱᱩᱭ ᱟᱭᱟᱜ ᱡᱤᱣᱤ ᱟᱞᱟᱭ ᱠᱮᱫᱟ, ᱪᱤᱠᱟᱛᱮ ᱥᱟᱹᱦᱤᱫ ᱮᱱᱟ, ᱚᱱᱟ ᱵᱟᱠᱷᱨᱟ ᱛᱮᱜᱮ ᱱᱤᱭᱟᱹ ᱯᱷᱤᱞᱢ ᱵᱮᱱᱟᱣ ᱠᱟᱱᱟ᱾ ᱟᱫᱚ ᱧᱮᱞ ᱠᱟᱛᱮ ᱜᱮᱵᱚᱱ ᱧᱮᱞᱟ, ᱟᱨ ᱚᱠᱚᱭ ᱠᱚᱫᱚ ᱯᱮᱯᱟᱨ ᱥᱮ ᱱᱤᱭᱩᱡᱽ ᱨᱮᱵᱚᱱ ᱧᱮᱞ ᱞᱮᱫᱟ, ᱢᱮᱱᱠᱷᱟᱱ ᱪᱮᱫ ᱞᱮᱠᱟ ᱜᱷᱚᱴᱱᱟ ᱜᱷᱟᱴᱟᱣ ᱠᱟᱱᱟ, ᱡᱟᱹᱱᱤᱡ ᱚᱱᱠᱟ ᱜᱮ ᱚᱱᱟ ᱨᱮᱠᱚ ᱯᱨᱚᱫᱚᱨᱥᱤᱛ ᱠᱟᱫᱟ᱾ ᱟᱫᱚ ᱤᱧ ᱫᱚ ᱡᱚᱛᱚ ᱚᱰᱤᱭᱮᱱᱥ ᱴᱷᱮᱱ ᱤᱧ ᱱᱮᱦᱚᱨᱚᱜᱼᱟ ᱡᱮ ᱱᱤᱭᱟᱹ ᱯᱷᱤᱞᱢ ᱡᱚᱛᱚ ᱵᱚᱱ ᱧᱮᱞ, ᱟᱨ ᱱᱤᱭᱟᱹ ᱯᱷᱤᱞᱢ ᱡᱟᱦᱟᱸᱭ ᱵᱮᱱᱟᱣ ᱠᱟᱜ ᱩᱱᱤ ᱦᱚᱸ ᱡᱮ ᱢᱟᱱᱮ ᱨᱟᱹᱥᱠᱟᱹ ᱟᱹᱭᱠᱟᱹᱣ, ᱟᱨ ᱡᱮᱢᱚᱱ ᱱᱚᱝᱠᱟ ᱜᱮ ᱟᱨᱦᱚᱸ ᱯᱷᱤᱞᱢ ᱠᱚ ᱟᱵᱚ ᱞᱟᱹᱜᱤᱫ ᱠᱚ ᱟᱹᱜᱩᱭ᱾ ᱱᱤᱛᱚᱜ ᱪᱮᱫ ᱦᱩᱭᱩᱜ ᱠᱟᱱᱟ ᱡᱮ ᱟᱵᱚ ᱥᱟᱱᱛᱟᱞᱤ ᱯᱷᱤᱞᱢ ᱧᱮᱞ ᱞᱟᱹᱜᱤᱫ ᱛᱮ ᱦᱚᱲ ᱵᱟᱵᱚᱱ ᱧᱮᱞ ᱮᱫᱟ᱾ ᱦᱳᱭ, ᱦᱳᱭ᱾ ᱟᱵᱚ ᱡᱩᱫᱤ ᱵᱚᱱ ᱧᱮᱞᱟ, ᱛᱚ ᱯᱨᱚᱰᱭᱩᱥᱟᱨ ᱯᱚᱭᱥᱟ ᱥᱮᱱᱮᱭᱟ, ᱟᱨ ᱩᱱᱤ ᱟᱵᱚ ᱞᱟᱹᱜᱤᱫ ᱛᱮ ᱟᱨᱦᱚᱸ ᱢᱚᱡᱽ ᱢᱚᱡᱽ ᱵᱷᱟᱜᱮ ᱵᱷᱟᱜᱮ ᱯᱷᱤᱞᱢ ᱠᱚ ᱵᱮᱱᱟᱣ ᱫᱟᱲᱮᱭᱟᱜᱼᱟ᱾ ᱚᱱᱟ ᱤᱭᱟᱹᱛᱮ ᱵᱚᱞᱮ ᱟᱵᱚ ᱟᱞᱚᱵᱚᱱ ᱤᱜᱱᱳᱨ ᱢᱟ, ᱯᱷᱤᱞᱢ ᱡᱟᱹᱨᱩᱲ ᱵᱚᱱ ᱧᱮᱞᱟ᱾ ᱟᱨ ᱛᱮᱦᱮᱧ ᱟᱹᱰᱤ ᱨᱟᱹᱥᱠᱟᱹᱧ ᱟᱹᱭᱠᱟᱹᱣ ᱮᱫᱟ ᱴᱨᱮᱞᱟᱨ ᱧᱮᱞ ᱠᱟᱛᱮ, ᱟᱨ ᱯᱟᱹᱦᱞᱤ ᱵᱟᱨ ᱵᱚᱞᱮ ᱤᱱᱟᱹᱜ ᱡᱚᱵᱚᱨᱫᱚᱥᱛ ᱢᱮᱱ ᱫᱟᱠᱚ 70 ᱞᱟᱠᱷ ᱴᱟᱠᱟ ᱠᱚ ᱠᱷᱚᱨᱪᱟᱣ ᱠᱟᱫᱟ᱾ ᱡᱟᱹᱱᱤᱡ ᱟᱹᱰᱤ ᱢᱚᱡᱽ ᱡᱟᱹᱱᱤᱡ ᱵᱮᱱᱟᱣ ᱠᱟᱱᱟ᱾ ᱟᱫᱚ ᱤᱧ ᱫᱚ ᱮᱰᱨᱮᱥ ᱤᱧ ᱞᱟᱹᱭ ᱟᱯᱮ ᱠᱟᱱᱟ, ᱤᱧ ᱫᱚ ᱟᱨᱟᱨᱤᱭᱟ ᱠᱷᱚᱱ ᱤᱧ ᱦᱮᱡ ᱟᱠᱟᱱᱟ᱾ ᱟᱪᱪᱷᱟ, ᱟᱨᱟᱨᱤᱭᱟ ᱵᱤᱦᱟᱨ ᱠᱷᱚᱱᱟᱜ? ᱟᱨᱟᱨᱤᱭᱟ ᱵᱤᱦᱟᱨ ᱠᱷᱚᱱ᱾ ᱟᱫᱚ ᱧᱮᱞ ᱫᱟᱹᱧ ᱵᱚᱞᱮ ᱪᱮᱫ ᱞᱮᱠᱟ ᱧᱮᱞᱚᱜ ᱠᱟᱱᱟ ᱱᱚᱣᱟ ᱦᱟᱸᱜ᱾ ᱟᱪᱪᱷᱟ, ᱟᱢᱟᱜ ᱧᱩᱛᱩᱢ ᱫᱚ? ᱤᱧ ᱫᱚ ᱠᱨᱤᱥᱱᱟ ᱦᱮᱢᱵᱨᱚᱢ᱾ ᱟᱪᱪᱷᱟ ᱫᱟ, ᱡᱚᱠᱷᱚᱱᱮᱢ ᱞᱟᱹᱭ ᱠᱮᱜᱼᱟ ᱵᱤᱦᱟᱨ ᱠᱷᱚᱱ, ᱛᱚ ᱚᱱᱛᱮ ᱛᱤᱱᱟᱹᱜ ᱜᱟᱱ ᱥᱟᱱᱛᱟᱲ ᱢᱮᱱᱟᱜ ᱯᱮᱭᱟ ᱚᱱᱟ ᱟᱥᱯᱟᱥ ᱠᱚᱨᱮ? ᱵᱤᱦᱟᱨ ᱨᱮᱫᱚ ᱚᱱᱟ ᱟᱨᱟᱨᱤᱭᱟ ᱟᱨ ᱯᱩᱨᱱᱤᱭᱟ ᱨᱮᱫᱚ ᱞᱟᱜᱽᱵᱷᱟᱜᱽ ᱟᱹᱰᱤ ᱠᱚᱢ ᱜᱮᱭᱟ ᱠᱚ, ᱢᱟᱱᱮ 100 ᱨᱮ ᱟᱢᱟᱜ 30% ᱜᱟᱱ ᱜᱮ ᱦᱚᱲ ᱢᱮᱱᱟᱜ ᱠᱚᱣᱟ ᱞᱟᱜᱽᱵᱷᱟᱜᱽ᱾ ᱢᱚᱴᱟᱢᱩᱴᱤ ᱱᱚᱣᱟ ᱡᱩᱫᱤ ᱜᱟᱞᱣᱟᱱ ᱵᱤᱨ ᱡᱩᱫᱤ ᱚᱱᱛᱮ ᱵᱚᱱ ᱞᱟᱜᱟᱣ ᱦᱚᱪᱚ ᱞᱮᱠᱷᱟᱡ ᱚᱱᱛᱮ ᱪᱟᱞᱟᱣ ᱠᱚᱜᱼᱟ? ᱦᱮᱸ, ᱟᱹᱰᱤ, ᱟᱞᱮ ᱟᱨᱟᱨᱤᱭᱟ ᱡᱮᱞᱟ ᱨᱮᱫᱚ ᱨᱟᱱᱤᱜᱚᱸᱡᱽ ᱯᱨᱚᱠᱷᱚᱸᱰ ᱠᱚᱨᱮ ᱚᱱᱠᱟ ᱟᱹᱰᱤ ᱠᱟᱡᱟᱠ ᱦᱚᱲ ᱢᱮᱱᱟᱜ ᱠᱚᱣᱟ᱾ ᱟᱨ ᱚᱱᱛᱮ ᱨᱟᱱᱤᱜᱚᱸᱡᱽ ᱪᱟᱢᱯᱟᱱᱚᱜᱚᱨ ᱠᱚᱨᱮ ᱜᱟᱞᱢᱟᱨᱟᱣ ᱪᱟᱞᱟᱜ ᱠᱟᱱᱟ ᱯᱩᱨᱱᱤᱭᱟ ᱡᱮᱞᱟ ᱨᱮ᱾ ᱩᱱᱠᱩ ᱫᱚᱥᱨᱟᱛᱷ ᱫᱟᱥ ᱠᱚ ᱥᱟᱶᱛᱮ ᱧᱟᱯᱟᱢ ᱦᱩᱭ ᱞᱮᱱᱟ᱾ ᱟᱫᱚ ᱠᱩᱨᱩᱢᱩᱴᱩ ᱠᱟᱫᱟᱞᱮ ᱡᱮᱢᱚᱱ ᱚᱱᱟ ᱠᱚ ᱮᱞᱟᱠᱟ ᱨᱮᱦᱚᱸ ᱵᱚᱞᱮ ᱥᱤᱱᱮᱢᱟ ᱠᱚ ᱧᱮᱞ, ᱟᱨ ᱥᱟᱶᱛᱮ ᱟᱨᱚ ᱢᱤᱫᱴᱮᱱ ᱨᱟᱹᱥᱠᱟᱹ ᱠᱟᱛᱷᱟ ᱱᱚᱣᱟ ᱦᱚᱸ ᱦᱩᱭ ᱠᱟᱱᱟ ᱡᱮ ᱥᱟᱱᱛᱷᱟᱞᱤ ᱱᱚᱣᱟ ᱡᱮ ᱜᱟᱞᱣᱟᱱ ᱵᱤᱨ ᱢᱮᱱᱟᱜᱼᱟ, ᱦᱤᱱᱫᱤ ᱵᱷᱟᱨᱥᱟᱱ ᱛᱮᱦᱚᱸ ᱠᱚ ᱵᱮᱱᱟᱣ ᱠᱟᱫᱟ᱾ ᱦᱮᱸ᱾ ᱟᱫᱚ ᱦᱤᱱᱫᱤ ᱵᱷᱟᱨᱥᱟᱱ ᱛᱮ ᱡᱟᱦᱟᱸᱭ ᱥᱟᱣᱩᱛᱷ ᱨᱮ ᱡᱟᱦᱟᱸᱭ ᱰᱟᱵ ᱮᱫ ᱛᱟᱠᱚ ᱥᱟᱣᱩᱛᱷ ᱦᱤᱨᱳ, ᱦᱳᱭ᱾ ᱡᱮᱭᱥᱮ ᱟᱞᱞᱩ ᱚᱨᱡᱩᱱ ᱥᱮ ᱢᱚᱦᱮᱥ ᱵᱟᱵᱩ ᱛᱟᱠᱚᱣᱟᱜ ᱡᱮ ᱥᱩᱯᱟᱨ ᱥᱴᱟᱨ ᱟᱜ ᱡᱮ ᱰᱟᱵ ᱟᱠᱟᱫ ᱛᱟᱠᱚᱣᱟ ᱟᱠᱚᱣᱟᱜ ᱵᱷᱚᱭᱮᱥ, ᱩᱱᱤ ᱟᱵᱚᱨᱮᱱ ᱩᱱᱤ ᱜᱚᱱᱮᱥ ᱡᱟᱦᱟᱸᱭ ᱨᱳᱞ ᱟᱠᱟᱫᱟᱭ ᱜᱚᱱᱮᱥᱟᱜ, ᱩᱱᱤᱭ ᱮᱢ ᱟᱠᱟᱫᱮᱭᱟ᱾ ᱢᱟᱱᱮ ᱟᱹᱰᱤ ᱩᱸᱪᱟ ᱞᱮᱵᱮᱞ ᱨᱮᱭᱟᱜ ᱯᱷᱤᱞᱢ ᱵᱮᱱᱟᱣ ᱟᱠᱟᱱ ᱛᱟᱵᱚᱱᱟ᱾ ᱦᱳ ᱥᱟᱠᱮ ᱛᱤᱱᱟᱹᱜ ᱥᱠᱨᱤᱱ ᱨᱮᱠᱚ ᱤᱭᱩᱡᱽ ᱮᱫᱟ ᱱᱟᱦᱟᱜ, ᱧᱮᱞ ᱦᱚᱪᱚ ᱠᱚᱣᱟ ᱦᱟᱸᱜ ᱯᱩᱨᱟᱹ ᱚᱞ ᱳᱵᱷᱟᱨ ᱤᱱᱰᱤᱭᱟ ᱨᱮ᱾ ᱟᱥᱚᱜ ᱟᱹᱧ ᱵᱚᱞᱮ ᱵᱷᱟᱜᱮ ᱜᱮ ᱦᱩᱭᱩᱜ ᱡᱮᱢᱚᱱ᱾ ᱦᱮᱸ, ᱛᱚ ᱡᱮᱢᱚᱱ ᱚᱱᱛᱮ ᱵᱮᱱ ᱞᱟᱹᱭ ᱠᱮᱜᱼᱟ ᱠᱚᱢ ᱧᱚᱜ ᱜᱮ ᱦᱚᱲ ᱢᱮᱱᱟᱜ ᱠᱚᱣᱟ, ᱮᱱᱛᱮ ᱨᱮᱦᱚᱸ ᱡᱮ ᱦᱤᱱᱫᱤ ᱵᱷᱟᱨᱥᱟᱱ ᱛᱚ ᱚᱱᱟ ᱠᱚᱨᱮ ᱟᱨᱟᱢ ᱛᱮ ᱞᱟᱜᱟᱣ ᱫᱟᱲᱮᱜ ᱜᱮᱭᱟ᱾ ᱦᱤᱱᱫᱤ ᱞᱟᱜᱟᱣ ᱞᱮᱱᱠᱷᱟᱱ ᱫᱚ ᱟᱹᱰᱤ ᱟᱸᱴ ᱠᱚ ᱧᱮᱞᱟ, ᱠᱟᱠᱤ ᱫᱮᱥ ᱵᱷᱚᱠᱛᱤ ᱠᱟᱱᱟ᱾ ᱟᱵᱚ ᱚᱱᱠᱟ ᱜᱮᱵᱚᱱ ᱯᱨᱚᱪᱟᱨ ᱯᱨᱚᱥᱟᱨ ᱞᱮᱠᱷᱟᱱ ᱡᱟᱹᱨᱩᱲ ᱦᱚᱲ ᱠᱚ ᱧᱮᱞᱟ ᱟᱨ ᱫᱤᱠᱩ ᱦᱚᱸᱠᱚ ᱵᱚᱞᱚᱱᱟ ᱱᱤᱭᱟᱹ ᱨᱮ᱾ ᱟᱹᱰᱤ ᱟᱹᱰᱤ ᱥᱟᱨᱦᱟᱣ ᱫᱟᱫᱟ, ᱟᱹᱰᱤ ᱫᱟᱢᱟᱱ ᱠᱟᱛᱷᱟ ᱵᱮᱱ ᱞᱟᱹᱭ ᱠᱮᱜᱼᱟ ᱚᱱᱟ ᱵᱮᱯᱟᱨ᱾ ᱨᱚᱲ ᱨᱮᱭᱟᱜ ᱫᱟᱣ ᱯᱮ ᱮᱢᱟᱫᱤᱧᱟ, ᱡᱚᱦᱟᱨ ᱜᱮ᱾ ᱯᱟᱹᱦᱤᱞ ᱦᱚᱸ ᱩᱯᱨᱩᱢ ᱞᱟᱹᱭ ᱢᱮ, ᱮᱭᱥᱮ ᱢᱟ ᱵᱟᱲᱟᱭ ᱜᱮᱭᱟᱞᱮ ᱮᱱᱦᱚᱸ, ᱮᱱᱛᱮ ᱨᱮᱦᱚᱸ᱾ ᱚ, ᱤᱧ ᱢᱟ ᱫᱮᱵᱽᱨᱟᱡᱽ ᱥᱚᱨᱮᱱ᱾ ᱟᱨ ᱱᱚᱜᱼᱚᱭ ᱦᱮᱡ ᱦᱩᱭ ᱠᱟᱱᱟ ᱢᱩᱵᱷᱤ ᱧᱮᱞ, ᱚᱠᱟ ᱫᱚ ᱟᱵᱚᱣᱟᱜ ᱢᱩᱵᱷᱤ ᱠᱟᱱᱟ, ᱱᱚᱣᱟ ᱥᱟᱱᱛᱷᱟᱞᱤ ᱢᱩᱵᱷᱤ ᱜᱟᱞᱣᱟᱱ ᱵᱤᱨ᱾ ᱟᱨ ᱟᱹᱰᱤ ᱢᱚᱡᱽ ᱢᱩᱵᱷᱤ ᱠᱟᱱᱟ, ᱵᱟᱲᱟᱭ ᱠᱟᱹᱫᱟᱹᱧ᱾ ᱟᱨ ᱴᱨᱮᱞᱟᱨ ᱠᱚᱦᱚᱸ ᱧᱮᱞ ᱦᱩᱭ ᱠᱟᱱᱟ, ᱢᱚᱡᱽ ᱜᱮ᱾ ᱟᱨ ᱤᱧ ᱢᱟ ᱤᱧᱟᱹᱜ ᱨᱩᱢ ᱵᱚᱜᱚᱞ ᱨᱮᱜᱮ ᱱᱚᱣᱟ ᱞᱟᱜᱟᱣ ᱠᱟᱱ ᱛᱮ ᱱᱚᱜᱼᱚᱭ ᱞᱟᱦᱟ ᱨᱮᱜᱮ ᱥᱚᱦᱚᱨ ᱥᱮᱴᱮᱨ ᱦᱩᱭᱩᱜ ᱠᱟᱱᱟ᱾ ᱟᱪᱪᱷᱟ, ᱟᱢᱟᱜ ᱤᱭᱟᱹ ᱫᱚ ᱪᱮᱫ ᱤᱧ ᱢᱮᱱᱟ, ᱪᱮᱫ ᱠᱚ ᱚᱱᱟ ᱢᱤᱫ ᱵᱟᱨ ᱟᱢ ᱯᱷᱤᱞᱢ ᱥᱮ ᱚᱱᱟ ᱮᱞᱵᱟᱢ ᱠᱚᱨᱮᱱᱟᱜ ᱧᱩᱛᱩᱢ ᱞᱟᱹᱭ ᱞᱮᱠᱷᱟᱱ, ᱟᱢᱟᱜ ᱡᱟᱦᱟᱸᱴᱟᱜ ᱨᱮ ᱟᱢ ᱢᱮᱱᱟᱢᱟ? ᱚ, ᱤᱧ ᱢᱟ ᱟᱹᱰᱤ ᱜᱟᱱ ᱮᱞᱵᱟᱢ ᱵᱮᱱᱟᱣ ᱦᱩᱭ ᱠᱟᱱᱟ, ᱡᱮᱥᱮ ᱥᱟᱨᱟᱥᱚᱛᱤᱧ ᱱᱟᱦᱟᱜ ᱦᱤᱡᱩᱜ ᱠᱟᱱᱟ ᱢᱤᱫᱴᱮᱡ, ᱟᱧᱪᱟᱨ ᱩᱢᱩᱞ ᱤᱭᱩᱴᱤᱭᱩᱵᱽ ᱪᱮᱱᱮᱞ ᱨᱮ᱾ ᱟᱨ ᱞᱟᱦᱟ ᱫᱚ ᱤᱧᱟᱹᱜ ᱢᱮᱱᱟᱜᱼᱟ ᱯᱷᱤᱞᱢ ᱯᱤᱭᱟᱨ ᱠᱟᱵᱷᱤ ᱢᱟᱨᱛᱟ ᱱᱟᱦᱤ, ᱟᱨ ᱜᱷᱟᱱᱮ ᱨᱤᱢᱤᱞ ᱜᱷᱟᱱᱮ ᱥᱤᱛᱩᱝ, ᱟᱨ ᱢᱮᱱᱟᱜᱼᱟ ᱟᱹᱰᱤ ᱜᱟᱱ ᱥᱟᱱᱛᱷᱟᱞᱤ ᱯᱷᱤᱞᱢ ᱢᱮᱱᱟᱜᱼᱟ, ᱭᱟᱱᱤ ᱤᱭᱩᱴᱤᱭᱩᱵᱽ ᱨᱮ ᱫᱮᱵᱽᱨᱟᱡᱽ ᱥᱚᱨᱮᱱ ᱯᱮ ᱥᱟᱨᱪ ᱞᱮᱠᱷᱟᱱ ᱯᱮ ᱧᱮᱞ ᱧᱟᱢ ᱫᱟᱲᱮᱭᱟᱜᱼᱟ᱾ ᱟᱪᱪᱷᱟ, ᱚᱱᱟ ᱯᱤᱭᱟᱨ ᱠᱟᱵᱷᱤ ᱢᱟᱨᱛᱟ ᱱᱟᱦᱤ, ᱚᱱᱟ ᱫᱚ ᱦᱤᱱᱫᱤ ᱠᱟᱱᱟ ᱥᱮ ᱥᱟᱱᱛᱟᱞᱤ ᱠᱟᱱᱟ? ᱵᱟᱝ, ᱚᱱᱟ ᱥᱟᱱᱛᱷᱟᱞᱤ ᱠᱟᱱᱟ᱾ ᱟᱪᱪᱷᱟ, ᱟᱪᱪᱷᱟ, ᱛᱚ ᱚᱱᱠᱟ ᱜᱮ ᱥᱮᱨᱮᱧ ᱢᱮᱱᱟᱜᱼᱟ? ᱦᱮᱸ, ᱦᱮᱸ, ᱯᱤᱭᱟᱨ ᱠᱟᱵᱷᱤ ᱢᱟᱨᱛᱟ ᱱᱟᱦᱤ ᱥᱟᱱᱛᱷᱟᱞᱤ ᱠᱟᱱᱟ ᱟᱨ ᱧᱩᱛᱩᱢ ᱫᱚ ᱦᱤᱱᱫᱤ ᱠᱟᱱᱟ᱾ ᱟᱨ ᱥᱟᱱᱛᱟᱞᱤ ᱠᱟᱱᱟ, ᱥᱴᱤᱯᱷᱟᱱ ᱫᱟᱭ ᱥᱮᱨᱮᱧ ᱠᱟᱫᱟ ᱱᱟᱦᱟᱜ, ᱟᱨ ᱥᱚᱸᱜᱮ ᱛᱮ ᱫᱷᱟᱹᱱᱤ ᱢᱟᱨᱟᱱᱰᱤ᱾ ᱟᱨ ᱟᱹᱰᱤ ᱵᱮᱥ ᱦᱩᱭ ᱠᱟᱱᱟ, ᱧᱮᱞ ᱫᱟᱲᱮᱭᱟᱜ ᱯᱮ᱾ ᱟᱨ ᱛᱮᱦᱮᱧ ᱫᱚ ᱱᱚᱜᱼᱚᱭ ᱢᱩᱵᱷᱤ ᱜᱮ ᱵᱤᱥᱮᱥ ᱧᱮᱞ ᱦᱩᱭᱩᱜᱼᱟ, ᱧᱮᱞ ᱥᱟᱸᱜᱮ ᱠᱟᱜ ᱦᱩᱭᱩᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱴᱷᱤᱠ᱾